ᱛᱚᱵᱮ ᱤᱧ ᱨᱮᱱ ᱤᱭᱩᱴᱩᱵᱽ ᱜᱟᱛᱮ ᱠᱚ ᱛᱤᱧ, ᱟᱯᱮ ᱥᱟᱱᱟᱢ ᱠᱚ ᱡᱚᱦᱟᱨ, ᱟᱨ ᱟᱥᱚᱜ ᱠᱟᱹᱱᱟᱹᱧ ᱯᱟᱥᱮᱡ ᱟᱯᱮ ᱥᱟᱱᱟᱢ ᱯᱮ ᱢᱚᱡᱽ ᱜᱮᱭᱟ ᱱᱚᱣᱟ ᱨᱟᱵᱟᱝ ᱨᱮ᱾ ᱟᱨ ᱟᱯᱮ ᱯᱮ ᱢᱚᱡᱽ ᱠᱷᱟᱡ ᱯᱷᱨᱮᱱᱰᱥ, ᱤᱧ ᱦᱚᱸᱧ ᱢᱚᱡᱽ ᱜᱮᱭᱟ᱾ ᱟᱫᱚ ᱯᱷᱨᱮᱱᱰᱥ, ᱤᱧ ᱦᱚᱞᱟ ᱢᱟᱦᱫᱮᱨ ᱫᱩᱢᱠᱟ ᱛᱮᱧ ᱪᱟᱞᱟᱣ ᱞᱮᱱᱟ, ᱴᱷᱤᱠ ᱜᱮᱭᱟ᱾ ᱟᱫᱚ ᱚᱱᱟ ᱫᱩᱢᱠᱟ ᱨᱮ ᱢᱤᱫᱴᱮᱡ ᱡᱤᱱᱤᱥ ᱤᱧ ᱧᱮᱞ ᱠᱮᱫᱟ, ᱟᱹᱰᱤ ᱦᱟᱦᱟᱲᱟ ᱞᱮᱠᱟᱱᱟᱜ ᱡᱤᱱᱤᱥ᱾ ᱟᱨ ᱚᱱᱟ ᱦᱟᱦᱟᱲᱟ ᱞᱮᱠᱟᱱᱟᱜ ᱡᱤᱱᱤᱥ ᱫᱚ ᱦᱩᱭᱩᱜ ᱠᱟᱱᱟ, ᱢᱤᱫᱴᱮᱡ ᱟᱵᱚ ᱱᱚᱣᱟ ᱥᱟᱱᱛᱷᱟᱞᱤ ᱤᱱᱰᱟᱥᱴᱨᱤ ᱨᱮᱱ ᱜᱮ ᱢᱤᱫᱴᱮᱡ ᱥᱤᱝᱜᱟᱨᱟᱜ ᱥᱮᱨᱮᱧ ᱚᱠᱟ ᱫᱚ ᱩᱰᱩᱝ ᱞᱮᱱᱟ, ᱦᱚᱱᱰᱟ ᱜᱟᱹᱰᱤ᱾ ᱟᱨ ᱚᱱᱟᱨᱮ ᱦᱤᱨᱳ ᱞᱮᱠᱟᱛᱮ ᱨᱳᱞ ᱞᱮᱫᱟ ᱡᱚᱱᱤ ᱦᱮᱢᱵᱨᱚᱢ ᱟᱨ ᱯᱨᱮᱨᱱᱟ ᱯᱨᱚᱵᱷᱟ᱾ ᱟᱫᱚ ᱯᱷᱨᱮᱱᱰᱥ, ᱚᱱᱟ ᱨᱮᱭᱟᱜ ᱯᱳᱥᱴᱟᱨ ᱜᱚᱴᱟ ᱫᱩᱢᱠᱟ ᱠᱚ ᱞᱟᱜᱟᱣ ᱠᱟᱫᱟ, ᱴᱷᱤᱠ ᱜᱮᱭᱟ᱾ ᱟᱫᱚ ᱚᱠᱟ ᱠᱚᱨᱮ ᱚᱱᱟ ᱯᱳᱥᱴᱟᱨ ᱠᱚ ᱞᱟᱜᱟᱣ ᱠᱟᱫᱟ, ᱫᱮᱞᱟ ᱚᱱᱟᱜᱮ ᱧᱮᱞ ᱦᱚᱪᱚᱭᱮᱫ ᱵᱚᱱᱟ᱾ ᱟᱨ ᱡᱮ ᱟᱯᱮ ᱱᱚᱣᱟ ᱪᱮᱱᱮᱞ ᱨᱮᱯᱮ ᱱᱟᱣᱟ ᱠᱷᱟᱱ, ᱱᱚᱣᱟ ᱪᱮᱱᱮᱞ ᱦᱚᱸᱯᱮ ᱥᱟᱵᱥᱠᱨᱟᱭᱤᱵ ᱠᱟᱜᱼᱟ᱾ ᱛᱚᱵᱮ ᱫᱮᱞᱟ ᱚᱱᱟ ᱵᱷᱤᱰᱤᱭᱳ ᱵᱚᱱ ᱧᱮᱞ ᱠᱟᱜ ᱞᱮᱜᱮ᱾ ᱛᱚᱵᱮ ᱤᱧ ᱨᱮᱱ ᱤᱭᱩᱴᱩᱵᱽ ᱜᱟᱛᱮ ᱠᱚ ᱛᱤᱧ, ᱱᱚᱜᱼᱚᱭ ᱱᱚᱰᱮ ᱯᱮ ᱧᱮᱞ ᱫᱟᱲᱮᱭᱟᱜᱼᱟ, ᱦᱚᱱᱰᱟ ᱜᱟᱹᱰᱤ ᱨᱮᱭᱟᱜ ᱯᱳᱥᱴᱟᱨ ᱞᱟᱜᱟᱣ ᱠᱟᱱᱟ ᱯᱷᱨᱮᱱᱰᱥ, ᱜᱚᱴᱟ ᱫᱩᱢᱠᱟ ᱞᱟᱜᱟᱣ ᱠᱟᱱᱟ, ᱢᱮᱱ ᱠᱮᱭᱟᱢ ᱜᱚᱴᱟ SP college, ᱫᱩᱫᱷᱟᱱᱤ, ᱟᱨ ᱚᱱᱟ ᱦᱚᱱᱰᱟ ᱠᱳᱢᱯᱟᱱᱤ ᱥᱳᱨᱩᱢ, ᱚᱸᱰᱮ ᱢᱟ ᱟᱞᱟᱜᱽ ᱜᱮ ᱞᱟᱜᱟᱣ ᱠᱟᱱᱟ᱾ ᱟᱨᱦᱚᱸ ᱵᱟᱥ ᱥᱴᱮᱱᱰ ᱨᱮ ᱞᱟᱜᱟᱣ ᱠᱟᱱᱟ, ᱱᱚᱜᱼᱚᱭ ᱯᱮ ᱧᱮᱞ ᱫᱟᱲᱮᱭᱟᱜᱼᱟ᱾ ᱯᱷᱨᱮᱱᱰᱥ, ᱱᱚᱜᱼᱚᱭ ᱱᱚᱣᱟ ᱯᱮ ᱧᱮᱞᱮᱫ ᱠᱟᱱ, ᱱᱚᱣᱟ ᱫᱚ ᱫᱩᱢᱠᱟ ᱨᱮᱭᱟᱜ ᱵᱟᱥ ᱥᱴᱮᱱᱰ ᱠᱟᱱᱟ᱾ ᱟᱨ ᱫᱩᱢᱠᱟ ᱨᱮᱭᱟᱜ ᱵᱟᱥ ᱥᱴᱮᱱᱰ ᱫᱚ ᱵᱟᱨᱭᱟ ᱵᱟᱥ ᱥᱴᱮᱱᱰ ᱢᱮᱱᱟᱜᱼᱟ᱾ ᱟᱫᱚ ᱱᱚᱣᱟ ᱫᱚ ᱠᱟᱹᱴᱤᱡ ᱟᱜ ᱵᱟᱥ ᱥᱴᱮᱱᱰ ᱠᱟᱱᱟ, ᱟᱨ ᱞᱟᱹᱴᱩᱣᱟᱜ ᱵᱟᱥ ᱥᱴᱮᱱᱰ ᱫᱚ ᱱᱚᱣᱟ ᱠᱷᱚᱡ ᱦᱟᱱᱟ ᱡᱚᱢᱛᱤ ᱱᱟᱠᱷᱟ ᱨᱮ ᱢᱮᱱᱟᱜᱼᱟ᱾ ᱟᱫᱚ ᱱᱚᱜᱼᱚᱭ ᱱᱤᱛᱚᱜ ᱱᱟᱦᱟᱜ ᱤᱧ ᱪᱟᱞᱟᱜ ᱠᱟᱱᱟ, ᱚᱠᱟ ᱫᱚ ᱱᱤᱛᱚᱜ ᱚᱱᱟ ᱦᱟᱞ ᱯᱷᱤᱞᱦᱟᱞ ᱨᱮ ᱢᱤᱫᱴᱮᱡ ᱵᱷᱤᱰᱤᱭᱳ ᱨᱤᱞᱤᱡᱽ ᱞᱮᱱ ᱛᱟᱭ ᱨᱟᱡᱩ ᱥᱚᱨᱮᱱᱟᱜ, ᱟᱹᱰᱤ ᱴᱨᱮᱱᱰᱤᱝ ᱨᱮ ᱚᱱᱟ ᱵᱷᱤᱰᱤᱭᱳ ᱪᱟᱞᱟᱜ ᱠᱟᱱᱟ, ᱚᱠᱟ ᱫᱚ ᱯᱟᱥᱮᱡ ᱡᱚᱛᱚ ᱦᱚᱲ ᱜᱮ ᱥᱮᱨᱮᱧ ᱵᱚᱱ ᱟᱸᱡᱚᱢ ᱠᱟᱫᱟ, ᱦᱚᱱᱰᱟ ᱜᱟᱹᱰᱤ᱾ ᱟᱫᱚ ᱚᱱᱟ ᱦᱚᱱᱰᱟ ᱜᱟᱹᱰᱤ ᱨᱮᱭᱟᱜ ᱢᱤᱫᱴᱮᱡ ᱚᱱᱟ ᱛᱷᱟᱢᱱᱤᱞ ᱛᱮ, ᱚᱠᱟ ᱫᱚ ᱵᱷᱤᱰᱤᱭᱳ ᱞᱟᱦᱟᱨᱮ ᱪᱮᱛᱟᱱ ᱨᱮ ᱧᱮᱞᱚᱜ ᱚᱱᱟ ᱛᱷᱟᱢᱱᱤᱞ, ᱚᱱᱟ ᱛᱷᱟᱢᱱᱤᱞ ᱜᱮ ᱟᱹᱰᱤ ᱞᱟᱹᱴᱩ ᱯᱳᱥᱴᱟᱨ ᱠᱚ ᱵᱮᱱᱟᱣ ᱠᱟᱫᱟ, ᱟᱨ ᱚᱱᱟ ᱯᱳᱥᱴᱟᱨ ᱚᱸᱰᱮ ᱠᱚ ᱪᱷᱟᱯᱟᱣ ᱠᱟᱫᱟ ᱠᱚ, ᱟᱹᱰᱤ ᱞᱟᱹᱴᱩ ᱵᱳᱨᱰ ᱨᱮᱠᱚ ᱚᱱᱟ ᱯᱳᱥᱴᱟᱨ ᱠᱚ ᱤᱭᱟᱹᱣ ᱠᱟᱫᱟ, ᱵᱚᱞᱮ ᱜᱟᱲᱟᱣ ᱠᱟᱫᱟ ᱠᱚ, ᱵᱤᱫ ᱠᱟᱫᱟ ᱠᱚ᱾ ᱟᱫᱚ ᱫᱮᱞᱟ ᱚᱱᱟᱜᱮ ᱧᱮᱞ ᱦᱚᱪᱚᱭᱮᱫ ᱵᱚᱱᱟ, ᱪᱮᱫ ᱞᱮᱠᱟ ᱚᱱᱟᱨᱮ ᱦᱤᱨᱳᱭ ᱛᱟᱦᱮᱸ ᱠᱟᱱᱟ, ᱡᱚᱱᱤ ᱦᱮᱢᱵᱨᱚᱢᱮ ᱛᱟᱦᱮᱸ ᱠᱟᱱᱟ ᱟᱨ ᱯᱨᱮᱨᱱᱟ ᱯᱨᱚᱵᱷᱟᱭ ᱛᱟᱦᱮᱸ ᱠᱟᱱᱟ᱾ ᱫᱮᱞᱟ ᱵᱚᱱ ᱧᱮᱞ ᱮᱫᱟ ᱯᱷᱨᱮᱱᱰᱥ, ᱚᱱᱟ ᱨᱟᱡᱩ ᱥᱚᱨᱮᱱᱟᱜ ᱥᱮᱨᱮᱧ ᱛᱮ ᱛᱤᱱᱟᱹᱜ ᱠᱟᱡᱟᱠ ᱱᱚᱣᱟ ᱦᱚᱱᱰᱟ ᱠᱳᱢᱯᱟᱱᱤ ᱨᱮᱭᱟᱜ ᱤᱭᱟᱹ ᱵᱤᱠᱨᱤ ᱠᱟᱱᱟ᱾ ᱱᱚᱜᱼᱚᱭ ᱧᱮᱞ ᱢᱮ, ᱦᱚᱱᱰᱟ ᱠᱳᱢᱯᱟᱱᱤ ᱦᱟᱸᱰᱮ ᱠᱚ ᱯᱳᱥᱴᱟᱨ ᱠᱚ ᱞᱟᱜᱟᱣ ᱠᱟᱫᱟ, ᱦᱟᱸᱰᱮ ᱯᱮ ᱧᱮᱞ ᱫᱟᱲᱮᱭᱟᱜᱼᱟ ᱦᱚᱱᱰᱟ ᱜᱟᱹᱰᱤ, ᱡᱚᱱᱤ ᱢᱮᱱᱟᱭᱟ, ᱯᱨᱮᱨᱱᱟ ᱯᱨᱚᱵᱷᱟ, ᱯᱮ ᱧᱮᱞ ᱫᱟᱲᱮᱭᱟᱜᱼᱟ ᱯᱷᱨᱮᱱᱰᱥ᱾